5 ᱞᱟᱠᱷ ᱴᱟᱠᱟ ᱨᱮᱱᱟᱜ ᱯᱷᱩᱴᱵᱚᱞ ᱫᱷᱟᱢᱟᱠᱟ, ᱡᱟᱦᱟᱸ ᱫᱚ ᱱᱟᱦᱟᱜ ᱦᱚᱨᱤᱨᱟᱢᱯᱩᱨ, ᱫᱚᱠᱠᱷᱤᱱ ᱫᱤᱱᱟᱡᱽᱯᱩᱨ᱾ ᱡᱚᱦᱟᱨ ᱜᱮ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱢᱟᱞᱫᱟ, ᱵᱤᱦᱟᱨ, ᱡᱷᱟᱲᱠᱷᱚᱸᱰ, ᱳᱰᱤᱥᱟ ᱟᱨ ᱟᱵᱚ ᱫᱤᱥᱚᱢ ᱵᱟᱹᱜᱤ ᱠᱟᱛᱮ ᱱᱟᱦᱟᱜ ᱟᱯᱷᱨᱤᱠᱟ ᱫᱤᱥᱚᱢ ᱠᱷᱚᱱ ᱦᱚᱸ ᱱᱟᱦᱟᱜ ᱯᱷᱩᱴᱵᱚᱞ ᱯᱞᱮᱭᱟᱨ ᱠᱚᱠᱚ ᱥᱮᱴᱮᱨᱚᱜ ᱠᱟᱱᱟ᱾ ᱟᱵᱚ ᱟᱹᱰᱤ ᱡᱷᱟᱹᱞ ᱨᱮᱫᱚ ᱵᱟᱝ, ᱟᱵᱚ ᱟᱹᱰᱤ ᱥᱩᱨ ᱨᱮ, ᱡᱟᱦᱟᱸ ᱫᱚ ᱫᱚᱠᱠᱷᱤᱱ ᱫᱤᱱᱟᱡᱽᱯᱩᱨ ᱦᱚᱨᱤᱨᱟᱢᱯᱩᱨ ᱨᱮ᱾ ᱟᱨ ᱰᱮᱴ ᱫᱚ ᱱᱟᱦᱟᱜ ᱦᱩᱭᱩᱜ ᱠᱟᱱᱟ 14 ᱟᱨ 15 ᱛᱟᱹᱨᱤᱠᱷ ᱦᱤᱞᱳᱜ᱾ ᱢᱟᱱᱮ ᱫᱚ ᱟᱹᱰᱤ ᱢᱟᱨᱟᱝ ᱢᱤᱫᱴᱮᱱ ᱯᱷᱩᱴᱵᱚᱞ ᱠᱷᱮᱞ ᱠᱚ ᱥᱟᱯᱲᱟᱣ ᱟᱠᱟᱫ ᱛᱟᱵᱚᱱᱟ ᱠᱚ᱾ ᱟᱫᱚ ᱥᱟᱱᱟᱢ ᱧᱮᱧᱮᱞᱤᱭᱟᱹ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱜᱚᱢᱯᱩᱨ ᱨᱮ ᱡᱟᱦᱟᱸᱭ ᱠᱚ ᱯᱷᱩᱴᱵᱚᱞ ᱠᱷᱮᱞᱳᱰᱤᱭᱟᱹ ᱥᱮ ᱯᱷᱩᱴᱵᱚᱞ ᱠᱷᱮᱞᱣᱟᱲ ᱠᱚ ᱵᱟᱵᱚᱱ ᱧᱮᱞ ᱫᱟᱲᱮᱭᱟᱫ ᱠᱚᱣᱟ, ᱢᱚᱱ ᱠᱚ ᱠᱷᱟᱴᱚ ᱟᱠᱟᱱ ᱛᱟᱵᱚᱱᱟ, ᱟᱨ ᱢᱚᱱ ᱠᱷᱟᱴᱚ ᱨᱮᱱᱟᱜ ᱫᱚ ᱠᱳᱱᱳ ᱴᱮᱱᱥᱚᱱ ᱵᱟᱹᱱᱩᱜᱼᱟ᱾ ᱛᱚ ᱚᱸᱰᱮ ᱫᱚ ᱧᱮᱧᱮᱞᱤᱭᱟᱹ ᱯᱮᱲᱟ ᱦᱚᱲ ᱠᱚ ᱥᱟᱱᱟᱢ ᱠᱚᱣᱟᱜ ᱜᱮ ᱱᱮᱣᱛᱟ ᱛᱟᱦᱮᱱ ᱠᱟᱱᱟ, ᱟᱯᱮ ᱚᱸᱰᱮ ᱪᱟᱞᱟᱜ ᱛᱟᱵᱚᱱ ᱯᱮ᱾ ᱟᱯᱮ ᱚᱸᱰᱮ ᱵᱟᱯᱮ ᱪᱟᱞᱟᱣ ᱞᱮᱱ ᱛᱟᱵᱚᱱ ᱠᱷᱟᱱ, ᱚᱱᱟ ᱠᱚ ᱞᱳᱠᱟᱞ ᱨᱮᱱ ᱟᱰᱮᱯᱟᱥᱮ ᱨᱮᱱ ᱡᱟᱦᱟᱸᱭ ᱠᱚ ᱨᱮᱸᱜᱮᱡ ᱚᱨᱮᱡ ᱦᱚᱲ ᱠᱚ ᱢᱮᱱᱟᱜ ᱠᱚ, ᱡᱟᱦᱟᱸᱭ ᱯᱷᱤᱡᱤᱠᱮᱞ ᱦᱮᱱᱰᱤᱠᱮᱯ ᱠᱚ ᱢᱮᱱᱟᱜ ᱠᱚ, ᱟᱯᱮ ᱯᱮ ᱪᱟᱞᱟᱜᱼᱟ, ᱴᱤᱠᱤᱴ ᱯᱮ ᱠᱟᱴᱟᱣᱟ, ᱟᱨ ᱚᱱᱟ ᱴᱤᱠᱤᱴ ᱯᱚᱭᱥᱟ ᱛᱮᱜᱮ ᱱᱟᱦᱟᱜ ᱚᱸᱰᱮᱱ ᱠᱚ ᱩᱱᱠᱩ ᱦᱚᱲ ᱜᱚᱲᱚ ᱠᱚ ᱧᱟᱢᱟ, ᱢᱚᱫᱚᱫ ᱠᱚ ᱧᱟᱢᱟ᱾ ᱟᱯᱮ ᱚᱱᱟ ᱴᱤᱠᱤᱴ ᱯᱚᱭᱥᱟ ᱫᱚ ᱵᱷᱟᱹᱞᱟᱹᱭ ᱨᱮᱱᱟᱜ ᱠᱟᱹᱢᱤ ᱨᱮᱜᱮ ᱠᱷᱚᱨᱪᱟᱜᱼᱟ᱾ ᱛᱚ ᱚᱱᱟᱜᱮ ᱱᱮᱦᱚᱨ ᱛᱟᱦᱮᱱ ᱠᱟᱱᱟ, ᱟᱯᱮ ᱡᱟᱹᱨᱩᱲ ᱚᱸᱰᱮ ᱜᱟᱛᱮ ᱧᱮᱞ ᱪᱟᱞᱟᱜ ᱛᱟᱵᱚᱱ ᱯᱮ, ᱥᱮ ᱤᱧ ᱢᱟᱧ ᱪᱟᱞᱟᱜ ᱜᱮ᱾ ᱛᱚ ᱪᱚᱞᱚ, ᱟᱨ ᱚᱸᱰᱮᱱᱟᱜ ᱠᱷᱮᱞ ᱠᱚᱨᱮᱱᱟᱜ ᱱᱟᱦᱟᱜ ᱟᱨᱚ ᱰᱤᱴᱮᱞᱥ ᱵᱚᱱ ᱵᱟᱲᱟᱭ ᱠᱟᱜ ᱞᱮᱜᱮ᱾ 5 ᱞᱟᱠᱷ ᱴᱟᱠᱟ ᱨᱮᱱᱟᱜ ᱯᱷᱩᱴᱵᱚᱞ ᱫᱷᱟᱢᱟᱠᱟ, ᱡᱟᱦᱟᱸ ᱫᱚ ᱱᱟᱦᱟᱜ ᱦᱚᱨᱤᱨᱟᱢᱯᱩᱨ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱛᱚ ᱟᱵᱚ ᱟᱹᱰᱤ ᱥᱩᱨ ᱱᱟᱦᱟᱜ ᱦᱚᱨᱤᱨᱟᱢᱯᱩᱨ ᱨᱮᱜᱮ ᱠᱷᱮᱞ ᱫᱚ ᱦᱩᱭᱩᱜ ᱠᱟᱱᱟ᱾ ᱡᱟᱦᱟᱸᱭ ᱠᱚ ᱟᱜᱚᱢᱯᱩᱨ ᱨᱮ ᱠᱷᱮᱞ ᱧᱮᱧᱮᱞ ᱵᱟᱵᱚᱱ ᱪᱟᱞᱟᱣ ᱫᱟᱲᱮᱭᱟᱫᱟ, ᱤᱱᱟᱹᱜ ᱧᱩᱛᱩᱢᱟᱱ ᱧᱩᱛᱩᱢᱟᱱ ᱯᱞᱮᱭᱟᱨ ᱠᱚᱠᱚ ᱦᱮᱡ ᱞᱮᱱᱟ ᱠᱷᱮᱞ ᱞᱟᱹᱜᱤᱫ, ᱟᱨ ᱚᱸᱰᱮ ᱱᱟᱦᱟᱜ ᱵᱟᱵᱚᱱ ᱪᱟᱞᱟᱣ ᱫᱟᱲᱮ ᱠᱟᱣᱫᱟ, ᱢᱚᱱ ᱠᱚ ᱠᱷᱟᱴᱚ ᱟᱠᱟᱱᱟ᱾ ᱛᱚ ᱪᱚᱞᱚ, ᱟᱵᱚ ᱠᱚ ᱞᱟᱹᱜᱤᱫ ᱱᱟᱦᱟᱜ ᱟᱨᱦᱚᱸ ᱢᱤᱫᱴᱮᱱ ᱨᱟᱹᱥᱠᱟᱹ ᱨᱮᱱᱟᱜ ᱢᱟᱦᱟ ᱥᱮᱴᱮᱨᱮᱱᱟ, ᱡᱟᱦᱟᱸ ᱫᱚ 14 ᱮᱯᱨᱤᱞ ᱟᱨ 15 ᱮᱯᱨᱤᱞ, ᱢᱟᱱᱮ 2 ᱫᱤᱱ ᱱᱟᱦᱟᱜ ᱦᱩᱭᱩᱜ ᱠᱟᱱᱟ᱾ 14 ᱮᱯᱨᱤᱞ ᱦᱤᱞᱳᱜ ᱫᱚ ᱟᱵᱚ ᱵᱚᱱ ᱧᱮᱞ ᱫᱟᱲᱮᱭᱟᱜᱼᱟ ᱱᱟᱦᱟᱜ ᱯᱷᱟᱥᱴ ᱨᱟᱣᱩᱱᱰ ᱠᱚᱨᱮᱱᱟᱜ ᱠᱷᱮᱞ ᱠᱚ, ᱟᱨ 15 ᱛᱟᱹᱨᱤᱠᱷ ᱫᱚ ᱱᱟᱦᱟᱜ ᱥᱮᱢᱤᱯᱷᱟᱭᱱᱟᱞ ᱟᱨ ᱯᱷᱟᱭᱱᱟᱞ ᱠᱷᱮᱞ ᱵᱚᱱ ᱧᱮᱞᱟ, ᱡᱟᱦᱟᱸ ᱫᱚ ᱥᱤᱨᱯᱟᱹ, ᱢᱟᱱᱮ ᱯᱟᱹᱦᱤᱞ ᱥᱤᱨᱯᱟᱹ ᱱᱟᱦᱟᱜ, ᱡᱟᱦᱟᱸ ᱫᱚ ᱚᱱᱟ ᱫᱚ 2 ᱞᱟᱠᱷ ᱴᱟᱠᱟ, ᱟᱨ ᱥᱟᱶᱛᱮ ᱪᱟᱢᱯᱤᱭᱟᱱ ᱴᱨᱚᱯᱷᱤ ᱠᱚᱢᱟ ᱱᱟᱦᱟᱜ ᱢᱮᱱᱟᱜ ᱠᱟᱜ ᱜᱮ, ᱟᱨ ᱥᱮᱠᱮᱱᱰ ᱫᱚ 1.5 ᱞᱟᱠᱷ ᱴᱟᱠᱟ, ᱟᱨ ᱥᱟᱶᱛᱮ ᱨᱟᱱᱟᱨᱥ ᱴᱨᱚᱯᱷᱤ ᱱᱟᱦᱟᱜ ᱢᱮᱱᱟᱜᱼᱟ᱾ ᱟᱨ ᱛᱚ ᱥᱮᱢᱤᱯᱷᱟᱭᱱᱟᱞ ᱱᱟᱦᱟᱜ ᱯᱩᱱᱭᱟ ᱫᱚᱞ ᱠᱚ ᱜᱟᱛᱮᱜᱼᱟ, ᱛᱟᱨ ᱢᱚᱫᱽᱫᱷᱮ ᱢᱟ ᱯᱷᱟᱥᱴ ᱟᱨ ᱥᱮᱠᱮᱱᱰ ᱢᱟ ᱱᱟᱦᱟᱜ ᱠᱤᱱ ᱧᱟᱢᱮᱫ ᱠᱟᱱ ᱜᱮ, ᱟᱨ ᱛᱚᱵᱮ ᱵᱟᱨᱭᱟ ᱫᱚᱞ ᱫᱚ ᱱᱟᱦᱟᱜ ᱩᱱᱠᱤᱱ ᱫᱚ ᱥᱟᱱᱛᱚᱱᱟ ᱯᱩᱨᱚᱥᱠᱟᱨ ᱫᱚᱠᱤᱱ ᱧᱟᱢᱟ 50,000 ᱴᱟᱠᱟ ᱠᱟᱛᱮ᱾ ᱛᱚᱵᱮ ᱜᱟᱛᱮ ᱠᱚ, ᱚᱸᱰᱮ ᱦᱚᱸ ᱟᱴᱴᱤ ᱫᱚᱞ ᱨᱮᱱᱟᱜ ᱜᱮ ᱠᱷᱮᱞ ᱠᱚᱫᱚ ᱱᱟᱦᱟᱜ ᱦᱩᱭᱩᱜ ᱠᱟᱱ ᱛᱟᱵᱚᱱᱟ᱾ ᱟᱨ ᱡᱟᱦᱟᱸ ᱫᱚ ᱟᱵᱚ ᱵᱚᱱ ᱧᱮᱞᱟ ᱦᱟᱸᱜ, ᱥᱟᱱᱛᱟᱞ ᱯᱟᱨᱜᱟᱱᱟ BSK college, ᱡᱟᱦᱟᱸ ᱫᱚ ᱪᱟᱢᱯᱤᱭᱟᱱ ᱠᱟᱛᱮ ᱠᱚ ᱤᱫᱤ ᱠᱮᱫᱟ BSK college, ᱛᱚ ᱩᱱᱠᱩ ᱱᱟᱦᱟᱜ ᱠᱚ ᱦᱤᱡᱩᱜ ᱠᱟᱱᱟ᱾ ᱤᱱᱟᱹ ᱠᱟᱛᱮ UFA Hooghly, ᱟᱨ ᱛᱟᱨᱯᱚᱨᱮ ᱤᱱᱟᱹ ᱠᱟᱛᱮ ᱱᱟᱦᱟᱜ ᱡᱟᱢᱥᱮᱫᱽᱯᱩᱨ ᱡᱷᱟᱲᱠᱷᱚᱸᱰ ᱨᱮᱱ ᱴᱤᱢ ᱠᱚ, ᱟᱨ ᱛᱟᱨᱯᱚᱨᱮ ᱫᱚ ᱡᱚᱞᱯᱟᱭᱜᱩᱲᱤ ᱨᱮᱱ ᱴᱤᱢ, ᱧᱩᱛᱩᱢᱟᱱ ᱴᱤᱢ ᱱᱟᱦᱟᱜ ᱩᱱᱠᱩ ᱠᱚ ᱦᱤᱡᱩᱜ ᱠᱟᱱᱟ᱾ ᱛᱟᱨᱯᱚᱨᱮ ᱥᱤᱞᱤᱜᱩᱲᱤ, ᱛᱟᱨᱯᱚᱨᱮ FC ᱯᱟᱹᱠᱩᱲ, ᱡᱟᱦᱟᱸ ᱫᱚ ᱡᱷᱟᱲᱠᱷᱚᱸᱰ ᱠᱷᱚᱱ ᱜᱮ ᱟᱨᱦᱚᱸ, ᱟᱨ ᱡᱟᱦᱟᱸ ᱫᱚ ᱨᱤᱭᱟ ᱮᱱᱴᱟᱨᱯᱨᱟᱭᱤᱡᱽ, ᱡᱟᱦᱟᱸ ᱠᱷᱚᱱᱟᱜ ᱯᱮᱱᱤᱥ ᱱᱟᱦᱟᱜ ᱠᱷᱮᱞ ᱞᱮᱫᱟᱭ, ᱚᱸᱰᱮ ᱠᱷᱚᱱ ᱱᱟᱦᱟᱜ ᱠᱟᱞᱤᱭᱟᱜᱚᱸᱡᱽ, ᱡᱟᱦᱟᱸ ᱫᱚ ᱨᱤᱭᱟ ᱮᱱᱴᱟᱨᱯᱨᱟᱭᱤᱡᱽ ᱠᱷᱚᱱ ᱚᱱᱟ ᱴᱤᱢ ᱦᱚᱸ ᱱᱟᱦᱟᱜ ᱛᱟᱦᱮᱱ ᱠᱟᱱᱟ᱾ ᱟᱨ ᱤᱱᱟᱹ ᱠᱟᱛᱮ ᱟᱥᱟᱱᱥᱳᱞ᱾ ᱛᱚ ᱡᱟᱦᱟᱸ ᱠᱚ ᱱᱟᱦᱟᱜ ᱴᱤᱢ ᱨᱮᱱᱟᱜ ᱧᱩᱛᱩᱢ ᱠᱚᱧ ᱢᱮᱱ ᱠᱮᱫ, ᱴᱳᱴᱟᱞ ᱱᱚᱝᱠᱟ ᱟᱴᱴᱤ ᱴᱤᱢ, ᱱᱩᱠᱩ ᱠᱚ ᱱᱟᱦᱟᱜ ᱥᱮᱴᱮᱨ ᱠᱚ ᱛᱟᱦᱮᱱ ᱠᱟᱱᱟ 14 ᱛᱟᱹᱨᱤᱠᱷ ᱦᱤᱞᱳᱜ᱾ ᱛᱚ ᱟᱵᱚ ᱱᱩᱠᱩ ᱠᱚᱣᱟᱜ ᱠᱷᱮᱞ ᱵᱚᱱ ᱧᱮᱞ ᱫᱟᱲᱮᱭᱟᱜ ᱠᱟᱱᱟ᱾ ᱟᱨ ᱴᱷᱤᱠᱟᱹᱱᱟ ᱫᱚ ᱡᱟᱦᱟᱸᱧ ᱢᱮᱱ ᱠᱮᱫ ᱛᱟᱵᱚᱱ, ᱦᱚᱨᱤᱨᱟᱢᱯᱩᱨ, ᱫᱚᱠᱠᱷᱤᱱ ᱫᱤᱱᱟᱡᱽᱯᱩᱨ ᱨᱮ᱾ ᱥᱟᱱᱛᱟᱞ ᱯᱟᱨᱜᱟᱱᱟ BSK college ᱨᱮᱱ ᱯᱷᱩᱴᱵᱚᱞ ᱠᱷᱮᱞᱳᱰᱤᱭᱟᱹ ᱡᱟᱦᱟᱸᱭ ᱠᱚᱲᱟ ᱱᱟᱦᱟᱜ ᱥᱚᱢᱤᱨ ᱵᱮᱥᱨᱟ, ᱟᱵᱚ ᱱᱟᱦᱟᱜ ᱩᱱᱤᱭᱟᱜ ᱠᱷᱮᱞ ᱵᱚᱱ ᱧᱮᱞ ᱠᱟᱜ ᱜᱮᱭᱟ ᱨᱟᱭᱜᱚᱸᱡᱽ ᱴᱟᱣᱩᱱ ᱠᱞᱟᱵᱽ ᱨᱮ᱾